ᱡᱷᱟᱲᱠᱷᱚᱸᱰ ᱜᱤᱨᱤᱰᱤ ᱥᱤᱯᱤᱟᱭ ᱢᱟᱣᱤᱥᱴ ᱨᱮᱱ ᱢᱟᱨᱟᱝ ᱟᱹᱜᱩᱣᱟᱹᱱ ᱯᱨᱚᱥᱟᱱᱛ ᱵᱳᱥ ᱟᱨ ᱟᱡᱤᱡ ᱮᱨᱟ ᱥᱤᱞᱟ ᱢᱟᱱᱰᱤ ᱟᱨᱮᱥᱴ ᱵᱤᱨᱳᱫᱷ ᱠᱟᱛᱮ ᱱᱟᱠᱥᱟᱞᱟᱭᱤᱴ ᱠᱚ 21 ᱠᱷᱚᱱ 26 ᱡᱟᱱᱩᱣᱟᱨᱤ ᱦᱟᱹᱵᱤᱡ ᱵᱤᱨᱳᱫᱷ ᱫᱤᱵᱚᱥ ᱠᱚ ᱢᱟᱱᱟᱣ ᱮᱫᱟ᱾ ᱟᱨ ᱱᱚᱣᱟ ᱢᱩᱫᱽᱨᱮ ᱱᱟᱠᱥᱟᱞᱟᱭᱤᱴ ᱠᱚᱣᱟᱜ ᱠᱟᱹᱨᱫᱷᱟᱹᱱᱤ ᱦᱚᱸ ᱵᱟᱹᱲᱛᱤ ᱟᱠᱟᱱ ᱛᱟᱠᱚᱣᱟ᱾ ᱜᱤᱨᱤᱰᱤ ᱥᱤᱯᱤᱟᱭ ᱱᱟᱠᱥᱟᱞᱤ ᱠᱚᱨᱮᱱ ᱢᱟᱨᱟᱝ ᱟᱹᱜᱩᱣᱟᱹᱱ ᱯᱨᱚᱥᱟᱱᱛ ᱵᱳᱥ ᱟᱨᱮᱥᱴ ᱠᱮᱫᱮ ᱛᱟᱭᱚᱢ ᱱᱟᱠᱥᱟᱞᱤ ᱠᱚ ᱫᱤᱱᱟᱹᱢ ᱜᱮ ᱵᱤᱨᱳᱫᱷ ᱫᱤᱵᱚᱥ ᱠᱚ ᱢᱟᱱᱟᱣ ᱮᱫᱟ᱾ ᱟᱨ ᱱᱚᱣᱟ ᱵᱤᱨᱳᱫᱷ ᱫᱤᱵᱚᱥ ᱦᱚᱛᱮᱡ ᱛᱮ ᱟᱠᱚ ᱟᱹᱰᱤ ᱜᱟᱱ ᱴᱚᱴᱷᱟ ᱨᱮ ᱟᱠᱚᱣᱟᱜ ᱩᱛᱯᱟᱛ ᱠᱟᱹᱢᱤ ᱦᱚᱨᱟ ᱨᱮᱠᱚ ᱪᱷᱩᱴᱟᱹᱣ ᱢᱮᱱᱟᱜ ᱟᱠᱟᱫ ᱠᱚᱣᱟ᱾ ᱜᱤᱨᱤᱰᱤ ᱦᱚᱱᱚᱛ ᱢᱚᱥᱟᱯᱤᱞ ᱛᱷᱟᱱᱟ ᱴᱚᱴᱷᱟ ᱨᱮᱭᱟᱜ ᱵᱟᱲᱟᱜᱟᱲ ᱟᱹᱛᱩ ᱥᱩᱨ ᱨᱮᱭᱟᱜ ᱵᱟᱲᱟᱠᱟᱨ ᱱᱟᱹᱭ ᱨᱮ ᱵᱮᱱᱟᱜ ᱠᱟᱱ ᱛᱟᱦᱮᱸᱱ ᱢᱤᱫ ᱯᱩᱞ ᱛᱤᱦᱤᱧ ᱪᱟᱞᱟᱣᱮᱱ ᱧᱤᱫᱟᱹ 2:30 ᱵᱟᱡᱟᱜ ᱚᱠᱛᱚ ᱱᱟᱠᱥᱟᱞᱤ ᱠᱚ ᱚᱱᱟ ᱯᱩᱞ ᱨᱮᱠᱚ ᱵᱞᱟᱥᱴ ᱞᱮᱜᱼᱟ᱾ ᱚᱱᱟ ᱯᱩᱞ ᱨᱮ ᱵᱞᱟᱥᱴ ᱦᱩᱭᱮᱱ ᱠᱷᱟᱹᱛᱤᱨ ᱛᱮ ᱚᱱᱟ ᱯᱩᱞ ᱨᱮᱭᱟᱜ ᱢᱤᱫ ᱦᱤᱸᱥ ᱨᱟᱹᱯᱩᱫ ᱟᱠᱟᱱᱟ, ᱡᱟᱦᱟᱸᱛᱮ ᱚᱱᱟᱛᱮ ᱦᱚᱲ ᱠᱚᱣᱟᱜ ᱦᱤᱡᱩᱜ ᱥᱮᱱᱚᱜ ᱦᱚᱸᱠᱚ ᱵᱚᱛᱚᱨᱚᱜ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, ᱱᱟᱠᱥᱟᱞᱤ ᱠᱚᱨᱮᱱ ᱟᱹᱜᱩᱣᱟᱹᱱ ᱯᱨᱚᱥᱟᱱᱛ ᱵᱳᱥ ᱟᱨ ᱟᱡᱤᱡ ᱮᱨᱟ ᱥᱤᱞᱟ ᱢᱟᱨᱰᱤ ᱟᱨᱮᱥᱴ ᱠᱤᱱ ᱛᱟᱭᱚᱢ ᱱᱟᱠᱥᱟᱞᱤ ᱠᱚᱣᱟᱜ ᱩᱛᱯᱟᱛ ᱟᱹᱰᱤ ᱡᱟᱹᱥᱛᱤ ᱜᱮ ᱵᱟᱹᱲᱛᱤ ᱟᱠᱟᱱᱟ᱾ ᱩᱱᱠᱩ ᱠᱚᱣᱟᱜ ᱞᱟᱹᱭ ᱢᱮᱱᱟᱜ ᱟᱠᱟᱫᱟ, ᱞᱚᱜᱚᱱ ᱠᱷᱚᱱ ᱞᱚᱜᱚᱱ ᱯᱨᱚᱥᱟᱱᱛ ᱵᱳᱥ ᱯᱩᱞᱤᱥ ᱠᱚ ᱟᱲᱟᱜᱮ ᱢᱟ, ᱟᱨ ᱵᱟᱝᱠᱷᱟᱱ ᱱᱚᱝᱠᱟᱱᱟᱜ ᱩᱛᱯᱟᱛ ᱠᱟᱹᱢᱤ ᱫᱚ ᱛᱚᱸᱜᱮ ᱨᱮᱜᱮ ᱛᱟᱦᱮᱱᱟ᱾ ᱱᱚᱣᱟ ᱢᱩᱫᱽᱨᱮ ᱧᱮᱞ ᱞᱮᱠᱷᱟᱱ ᱱᱟᱠᱥᱟᱞᱤ ᱠᱚ 21 ᱡᱟᱱᱩᱣᱟᱨᱤ ᱠᱷᱚᱱ 26 ᱡᱟᱱᱩᱣᱟᱨᱤ ᱦᱟᱹᱵᱤᱡ ᱵᱤᱨᱳᱫᱷ ᱫᱤᱵᱚᱥ ᱠᱚ ᱢᱟᱱᱟᱣᱮᱫ ᱠᱟᱱᱟ ᱟᱨ ᱱᱚᱣᱟ ᱢᱩᱫᱽᱨᱮ 27 ᱡᱟᱱᱩᱣᱟᱨᱤ ᱦᱤᱞᱳᱜ ᱵᱚᱱᱫ ᱠᱚ ᱦᱚᱦᱚ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾